ᱟᱵᱚᱨᱮᱱ ᱜᱤᱫᱽᱨᱟᱹ ᱚᱠᱚᱭ ᱦᱚᱸ ᱵᱟᱵᱚᱱ ᱫᱳᱥ ᱠᱚᱣᱟ, ᱟᱵᱚ ᱜᱮ ᱱᱤᱡᱮ ᱵᱚᱱ ᱫᱳᱥᱟ, ᱢᱟᱱᱮ ᱥᱤᱠᱟᱨᱟ ᱡᱮ ᱤᱧᱤᱧ ᱜᱟᱹᱞᱛᱤ ᱟᱠᱟᱫ, ᱤᱧᱤᱡ ᱜᱤᱫᱽᱨᱟᱹ ᱥᱚᱢᱟᱡᱟᱜ ᱠᱟᱹᱢᱤ ᱨᱮ ᱢᱤᱫ ᱫᱤᱱ ᱦᱚᱸ ᱴᱷᱤᱠ ᱡᱟᱭᱜᱟ ᱨᱮ ᱵᱟᱹᱧ ᱤᱫᱤ ᱟᱠᱟᱫᱮᱭᱟ, ᱚᱱᱟ ᱠᱷᱟᱹᱛᱤᱨ ᱛᱮ ᱛᱮᱦᱮᱧ ᱤᱧᱤᱡ ᱜᱤᱫᱽᱨᱟᱹ ᱥᱚᱢᱟᱡᱽ ᱨᱮᱱᱟᱜ ᱠᱟᱛᱷᱟ, ᱢᱟᱹᱡᱷᱤ ᱟᱠᱷᱲᱟ ᱠᱟᱛᱷᱟ ᱤᱧ ᱦᱚᱸ ᱛᱮᱦᱮᱧ ᱵᱟᱭ ᱢᱟᱱᱟᱣᱤᱧ ᱠᱟᱱᱟ᱾ ᱥᱚᱝᱥᱚᱫ ᱨᱮ ᱡᱟᱦᱟᱸ ᱠᱟᱹᱱᱩᱱ ᱠᱚ ᱵᱮᱱᱟᱜ ᱠᱟᱱᱟ, ᱚᱱᱟ ᱠᱚ ᱟᱹᱛᱩ ᱟᱠᱷᱲᱟ ᱨᱮ ᱪᱟᱨᱪᱟᱭ ᱯᱮ᱾ ᱛᱮᱦᱮᱧ ᱫᱚ ᱪᱮᱫ ᱠᱚ ᱵᱮᱱᱟᱣ ᱠᱮᱜᱼᱟ, ᱛᱤᱱᱟᱹᱜ ᱱᱟᱯᱟᱭᱟ, ᱛᱤᱱᱟᱹᱜ ᱵᱟᱭ ᱱᱟᱯᱟᱭᱟ, ᱱᱚᱣᱟ ᱠᱚ ᱪᱟᱨᱪᱟ ᱢᱟ᱾ ᱦᱟᱭ ᱠᱳᱨᱴ ᱢᱤᱫᱴᱟᱝ ᱰᱤᱥᱤᱥᱚᱱ ᱮ ᱮᱢ ᱠᱮᱜᱼᱟ, ᱥᱩᱯᱨᱤᱢ ᱠᱳᱨᱴ ᱮ ᱮᱢ ᱠᱮᱜᱼᱟ, ᱱᱚᱣᱟ ᱠᱟᱛᱷᱟ ᱠᱚ ᱟᱹᱛᱩ ᱟᱠᱷᱲᱟ ᱨᱮ ᱪᱟᱨᱪᱟ ᱞᱟᱹᱠᱛᱤ ᱠᱟᱱᱟ᱾ ᱡᱟᱦᱟᱸ ᱞᱮᱠᱟ ᱪᱮ ᱮᱴᱟᱜ ᱨᱮ ᱚᱠᱚᱭ ᱫᱟᱲᱮᱭᱮᱱᱟ, ᱚᱠᱚᱭ ᱯᱷᱩᱴᱵᱚᱞ ᱮ ᱫᱟᱲᱮᱭᱮᱱᱟ, ᱚᱠᱟᱨᱮ ᱪᱮᱫ ᱨᱟᱛ ᱨᱮ ᱦᱩᱭᱮᱱᱟ, ᱪᱤᱞᱤ ᱦᱩᱭᱩᱜ ᱠᱟᱱᱟ, ᱚᱱᱟ ᱠᱚᱫᱚ ᱟᱹᱰᱤ ᱫᱚᱢᱮ ᱟᱹᱛᱩ ᱟᱠᱷᱲᱟ ᱨᱮ, ᱟᱭᱳ ᱠᱚᱫᱚ ᱫᱟᱜ ᱞᱩ ᱜᱷᱟᱴ ᱨᱮ, ᱵᱟᱵᱟ ᱠᱚᱫᱚ ᱚᱠᱟ ᱢᱟᱹᱡᱷᱤ ᱛᱷᱟᱱ ᱚᱱᱟ ᱡᱚ ᱥᱩᱨ ᱠᱚᱨᱮ ᱵᱚᱱ ᱫᱩᱲᱩᱵ ᱠᱚᱜᱼᱟ, ᱪᱷᱚᱠᱚ ᱠᱚᱨᱮ ᱵᱚᱱ ᱪᱟᱨᱪᱟᱭᱟ, ᱱᱚᱣᱟ ᱠᱚ ᱪᱟᱨᱪᱟ ᱞᱟᱹᱠᱛᱤ ᱠᱟᱱᱟ᱾ ᱟᱵᱚᱨᱮᱱ ᱚᱞᱚᱜ ᱡᱩᱣᱟᱹᱱ ᱠᱚᱲᱟ ᱠᱩᱲᱤ ᱜᱤᱫᱽᱨᱟᱹ ᱠᱚᱦᱚᱸ, ᱩᱱᱠᱩ ᱠᱚᱦᱚᱸ ᱵᱚᱱ ᱟᱹᱜᱩ ᱠᱚᱣᱟ ᱱᱚᱣᱟ ᱥᱚᱢᱟᱡᱽ ᱨᱮᱱᱟᱜ ᱵᱮᱵᱚᱥᱛᱷᱟ ᱨᱮᱱᱟᱜ ᱠᱟᱛᱷᱟ ᱜᱟᱞᱚᱪ ᱡᱚᱦᱚᱜ, ᱟᱨ ᱱᱚᱰᱮ ᱵᱚᱱ ᱪᱮᱫ ᱦᱚᱪᱚ ᱠᱚᱣᱟ᱾ ᱪᱮᱫᱟᱜ ᱥᱮ ᱵᱟᱧᱪᱟᱣ ᱟᱨ ᱚᱫᱷᱤᱠᱟᱨ ᱛᱟᱯᱟᱢ ᱫᱚ ᱡᱚᱛᱚ ᱦᱚᱲᱟᱜ ᱠᱟᱱ ᱜᱮᱭᱟ᱾ ᱛᱮᱦᱮᱧ ᱱᱚᱰᱮᱱ ᱠᱚ ᱫᱩᱲᱩᱵ ᱵᱚᱱ ᱪᱮᱫᱚᱜᱼᱟ᱾ ᱮᱱᱟ ᱨᱮᱠᱚ ᱢᱮᱱᱮᱫ ᱠᱟᱱᱟ ᱫᱚ ᱪᱮᱫ ᱪᱤᱨᱜᱟᱹᱞ ᱥᱟᱶᱛᱟ ᱥᱟᱶᱛᱟ, ᱮᱱᱟ ᱢᱟᱲᱟᱝ ᱜᱚᱢᱠᱮ ᱠᱤᱱ ᱞᱟᱹᱭ ᱠᱮᱜᱼᱟ, ᱥᱟᱶᱛᱟ ᱥᱟᱶᱛᱟ ᱨᱮᱱᱟᱜ ᱠᱟᱛᱷᱟ ᱵᱚᱱ ᱪᱟᱨᱪᱟᱭᱟ, ᱪᱮᱫᱟᱜ ᱵᱚᱱ ᱫᱩᱲᱩᱵᱼᱟ? ᱱᱚᱜᱼᱚ ᱱᱟ ᱠᱤᱪᱷᱩ ᱠᱤᱪᱷᱩ ᱠᱟᱛᱷᱟ ᱵᱚᱱ ᱪᱟᱨᱪᱟᱭ ᱢᱟ, ᱪᱮᱫᱟᱜ ᱵᱚᱱ ᱫᱩᱲᱩᱵᱼᱟ? ᱪᱮᱫᱟᱜ ᱫᱩᱲᱩᱵ ᱯᱟᱲᱟᱣ ᱮᱱᱟ ᱱᱤᱛᱚᱝ? ᱱᱚᱰᱮ ᱛᱮᱦᱮᱧ ᱡᱩᱫᱤ ᱵᱚᱱ ᱧᱮᱞᱟ, ᱥᱮᱫᱟᱭ ᱟᱹᱜᱤᱞ ᱦᱟᱯᱲᱟᱢ ᱠᱷᱚᱱᱟᱜ ᱟᱹᱨᱤᱪᱟᱹᱞᱤ ᱠᱤᱪᱷᱩ ᱜᱟᱱ ᱢᱮᱱᱟᱜᱼᱟ᱾ ᱫᱤᱥᱚᱢ ᱟᱡᱟᱫ ᱠᱟᱛᱮ ᱦᱚᱸ ᱟᱨ ᱢᱤᱫ ᱥᱮᱨᱢᱟ ᱠᱷᱟᱱ 80 ᱵᱚᱨᱥᱚ ᱱᱟᱦᱟᱜ ᱦᱩᱭᱩᱜᱼᱟ᱾ ᱩᱱᱟᱹᱝ ᱫᱤᱱ ᱠᱷᱚᱱ ᱟᱵᱚ ᱟᱹᱛᱩ ᱫᱤᱥᱚᱢ ᱨᱮ ᱢᱮᱱᱟᱜ ᱵᱚᱱ ᱜᱮᱭᱟ᱾ ᱟᱨ ᱛᱮᱦᱮᱧ ᱠᱤᱪᱷᱩ ᱠᱤᱪᱷᱩ ᱠᱟᱛᱷᱟ ᱠᱚ ᱪᱟᱨᱪᱟᱜ ᱠᱟᱱᱟ, ᱥᱟᱶᱛᱟ ᱨᱮᱱᱟᱜ ᱠᱟᱛᱷᱟ, ᱫᱷᱚᱨᱚᱢ ᱨᱮᱱᱟᱜ ᱠᱟᱛᱷᱟ, ᱡᱟᱹᱛᱤ ᱨᱮᱱᱟᱜ ᱠᱟᱛᱷᱟ, ᱱᱚᱣᱟ ᱠᱚ ᱫᱩᱲᱩᱵ ᱨᱮᱱᱟᱜ ᱢᱤᱫᱴᱟᱝ ᱪᱮᱫᱚᱜ ᱟᱠᱷᱲᱟ ᱠᱟᱱᱟ᱾ ᱟᱨ ᱵᱚᱱ ᱪᱮᱫᱚᱜ ᱠᱟᱱᱟ, ᱟᱨ ᱠᱤᱪᱷᱤ ᱚᱱᱟ ᱠᱷᱟᱹᱛᱤᱨ ᱜᱮ ᱟᱨ ᱠᱤᱪᱷᱩ ᱵᱚᱱ ᱟᱹᱭᱠᱟᱹᱣᱮᱜᱼᱟ᱾ ᱢᱚᱱᱮ ᱛᱮᱵᱚᱱ ᱟᱹᱭᱠᱟᱹᱣᱮᱫ ᱠᱷᱟᱹᱛᱤᱨ ᱛᱮᱦᱮᱧ ᱱᱟᱦᱟᱜ ᱟᱵᱚ ᱱᱚᱰᱮ ᱵᱚᱱ ᱫᱩᱲᱩᱵ ᱟᱠᱟᱱᱟ᱾ ᱠᱤᱪᱷᱩ ᱜᱚᱢᱠᱮ ᱠᱚ ᱟᱞᱮ ᱠᱚᱦᱚᱸ ᱞᱮ ᱦᱮᱡ ᱟᱠᱟᱱᱟ, ᱟᱯᱮ ᱠᱚᱯᱮ ᱫᱩᱲᱩᱵ ᱟᱠᱟᱱᱟ᱾ ᱟᱨ ᱱᱤᱛᱚᱝ ᱵᱚᱱ ᱵᱩᱡᱷᱟᱹᱣᱮᱜᱼᱟ, ᱵᱟᱹᱭ ᱵᱟᱹᱭᱛᱮ ᱟᱵᱚᱣᱟᱜ ᱟᱹᱨᱤᱪᱟᱹᱞᱤ ᱱᱤᱛᱚᱝ ᱪᱮᱫ ᱪᱤᱠᱟᱹᱜ ᱠᱟᱱᱟ? ᱯᱷᱩᱯᱩᱰᱟᱹᱜ ᱠᱟᱱᱟ, ᱵᱟᱝ ᱢᱟᱹᱞᱪᱟᱹᱜ ᱠᱟᱱᱟ᱾ ᱪᱮᱫ ᱵᱚᱱ ᱢᱮᱱᱟ? ᱛᱮᱦᱮᱧ ᱟᱵᱚ, ᱤᱧ ᱡᱚᱠᱷᱚᱱᱤᱧ ᱞᱟᱹᱭᱟ, ᱯᱩᱭᱞᱩ ᱫᱚ ᱠᱟᱹᱴᱤᱡ ᱱᱟᱜᱟᱢ ᱥᱮᱫ ᱱᱟᱥᱮᱱᱟᱜ ᱞᱤᱧ ᱞᱟᱹᱭᱟ᱾ ᱡᱚᱠᱷᱚᱱ ᱵᱷᱟᱨᱚᱛ ᱵᱮᱱᱟᱣ ᱮᱱᱟ, ᱟᱹᱰᱤ ᱫᱤᱱ ᱠᱷᱚᱱ ᱵᱚᱱ ᱛᱟᱦᱮᱸ ᱠᱟᱱᱟ, ᱩᱱ ᱠᱷᱚᱱ ᱜᱮ ᱟᱹᱛᱩ ᱫᱤᱥᱚᱢ ᱢᱟᱹᱡᱷᱤ ᱢᱟᱯᱟᱹᱡᱷᱤ ᱛᱟᱦᱮᱸ ᱠᱟᱱᱟ, ᱟᱨ ᱩᱱ ᱠᱷᱚᱱ ᱜᱮ ᱟᱵᱚᱨᱮᱱ ᱵᱚᱸᱜᱟ ᱵᱩᱨᱩ ᱦᱚᱸᱠᱚ ᱛᱟᱦᱮᱸ ᱠᱟᱱᱟ, ᱩᱱ ᱠᱷᱚᱱ ᱜᱮ ᱥᱮᱵᱟ ᱥᱮᱨᱣᱟ ᱦᱚᱸ ᱛᱟᱦᱮᱸ ᱠᱟᱱᱟ᱾ ᱛᱚ ᱡᱚᱠᱷᱚᱱ ᱟᱡᱟᱫ ᱮᱱᱟ ᱫᱤᱥᱚᱢ, ᱥᱣᱟᱫᱷᱤᱱ ᱮᱱᱟ, ᱥᱣᱟᱫᱷᱤᱱ ᱮᱱ ᱯᱚᱨᱮ ᱦᱚᱸ ᱟᱵᱚ ᱟᱹᱛᱩ ᱫᱤᱥᱚᱢ ᱢᱮᱱᱟᱜ ᱜᱮᱭᱟ, ᱱᱚᱜᱼᱚᱭ 80 ᱵᱚᱨᱥᱚ ᱱᱟᱦᱟᱜ ᱦᱩᱭᱩᱜ ᱠᱟᱱᱟ, ᱱᱟᱯᱟᱭ ᱛᱮ ᱪᱟᱞᱟᱜ ᱠᱟᱱ ᱜᱮᱭᱟ, ᱪᱟᱞᱟᱜ ᱠᱟᱱᱟ᱾ ᱠᱤᱱᱛᱩ ᱟᱵᱚᱣᱟᱜ ᱟᱹᱱᱟᱹᱨᱤ ᱠᱚ ᱢᱟᱹᱡᱷᱤ ᱟᱠᱷᱲᱟ ᱨᱮ ᱡᱟᱦᱟᱸ ᱛᱟᱦᱮᱸ ᱠᱟᱱ ᱥᱮᱱᱮᱪᱮᱫ, ᱱᱚᱣᱟ ᱠᱚᱫᱚ ᱵᱟᱹᱭ ᱵᱟᱹᱭ ᱛᱮ ᱢᱟᱹᱞᱪᱟᱹᱜ ᱠᱟᱱᱟ᱾ ᱛᱚ ᱡᱚᱠᱷᱚᱱ ᱟᱵᱚ ᱫᱩᱲᱩᱵ ᱵᱚᱱ ᱪᱮᱫᱚᱜᱼᱟ, ᱚᱱᱟ ᱛᱮᱞᱤᱧ ᱢᱮᱱᱟ, ᱛᱮᱦᱮᱧ ᱟᱯᱮ ᱠᱚ ᱥᱟᱢᱟᱝ ᱨᱮ ᱠᱤᱪᱷᱩ ᱠᱟᱛᱷᱟ ᱞᱤᱧ ᱞᱟᱹᱭᱟ, ᱚᱱᱟ ᱫᱚ ᱠᱤᱪᱷᱩ ᱠᱤᱪᱷᱩ ᱵᱚᱱ ᱪᱮᱫᱚᱜᱼᱟ᱾ ᱛᱮᱦᱮᱧ ᱠᱷᱚᱱ ᱞᱟᱦᱟᱨᱮ ᱱᱚᱝᱠᱟ ᱜᱮ ᱟᱭᱳ ᱠᱚ ᱵᱟᱵᱟ ᱠᱚ ᱫᱩᱲᱩᱵ ᱟᱠᱟᱱᱟ ᱪᱮ ᱵᱟᱝ ᱱᱚᱣᱟ ᱠᱚᱨᱮ ᱟᱹᱛᱩ ᱨᱮ? ᱫᱩᱲᱩᱵ ᱦᱩᱭ ᱟᱠᱟᱱ ᱜᱮᱭᱟ? ᱫᱩᱲᱩᱵ ᱦᱩᱭ ᱟᱠᱟᱱ ᱜᱮᱭᱟ? ᱫᱩᱲᱩᱵ ᱟᱠᱟᱱᱟ ᱵᱚᱱ᱾ ᱚᱱᱠᱟ ᱜᱮ ᱟᱨᱦᱚᱸ ᱚᱠᱚᱭ ᱠᱚ ᱫᱩᱲᱩᱵᱼᱟ, ᱚᱠᱚᱭ ᱠᱚᱵᱚᱱ ᱫᱩᱲᱩᱵ ᱠᱚᱣᱟ, ᱱᱚᱜᱼᱚ ᱱᱟ ᱦᱚᱸ ᱛᱮᱦᱮᱧ ᱠᱷᱚᱱ ᱪᱮᱫ ᱠᱟᱛᱮ ᱵᱚᱱ ᱪᱟᱞᱟᱜᱼᱟ᱾ ᱡᱚᱛᱚ ᱦᱚᱲ ᱨᱮᱱ ᱜᱮ ᱠᱟᱹᱴᱤᱡ ᱠᱟᱹᱴᱤᱡ ᱜᱤᱫᱽᱨᱟᱹ ᱠᱚ ᱢᱮᱱᱟᱜ ᱠᱚᱜᱮᱭᱟ ᱪᱮ ᱵᱟᱝᱟ? ᱛᱮᱦᱮᱧ ᱫᱚ ᱟᱨᱦᱚᱸ ᱥᱤᱸᱜᱤ ᱢᱟᱦᱟ ᱠᱟᱱᱟ᱾ ᱥᱤᱸᱜᱤ ᱢᱟᱦᱟ ᱠᱟᱱᱟ ᱪᱮ ᱵᱟᱝᱟ? ᱢᱟᱱᱮ ᱨᱚᱵᱤᱵᱟᱨ ᱠᱟᱱᱟ᱾ ᱡᱩᱫᱤ ᱡᱚᱛᱚ ᱦᱚᱲ ᱨᱮᱱ ᱜᱤᱫᱽᱨᱟᱹ ᱠᱚ ᱢᱮᱱᱟᱜ ᱠᱚᱣᱟ, ᱫᱩᱲᱩᱵ ᱵᱚᱱ ᱪᱮᱫᱚᱜᱼᱟ᱾ ᱠᱚᱢ ᱥᱮ ᱠᱚᱢ ᱟᱵᱚ ᱟᱹᱛᱩ ᱨᱮᱱ ᱡᱟᱦᱟᱸ ᱜᱮ ᱜᱤᱫᱽᱨᱟᱹ ᱠᱚ ᱢᱮᱱᱟᱜ ᱠᱚᱣᱟ, ᱠᱚᱢ ᱥᱮ ᱠᱚᱢ ᱢᱤᱫ ᱵᱮᱲᱟ 2 ᱜᱷᱚᱱᱴᱟ ᱞᱟᱜᱟᱱ ᱥᱚᱢᱟᱡᱽ ᱨᱮᱱᱟᱜ ᱠᱟᱛᱷᱟ ᱛᱮᱦᱮᱧ ᱵᱚᱱ ᱪᱟᱨᱪᱟᱭᱟ᱾ ᱛᱚ ᱱᱚᱣᱟ ᱪᱟᱨᱪᱟ ᱫᱚᱨᱠᱟᱨ ᱠᱟᱱᱟ ᱪᱮ ᱵᱟᱝᱟ? ᱫᱚᱨᱠᱟᱨ ᱠᱟᱱ ᱜᱮᱭᱟ᱾ ᱛᱚ ᱚᱱᱟ ᱛᱮᱦᱮᱧ ᱫᱚ ᱠᱤᱪᱷᱩ ᱠᱤᱪᱷᱩ ᱪᱮᱫᱚᱜ ᱟᱵᱚᱱ᱾ ᱡᱮᱦᱮᱛᱩ ᱫᱮᱥ ᱯᱟᱨᱟᱱᱤᱠ ᱠᱟᱱᱟᱞᱤᱧ, ᱵᱷᱚᱸᱡᱽ ᱫᱤᱥᱚᱢ ᱨᱮ ᱠᱤᱪᱷᱩ ᱠᱟᱛᱷᱟ ᱫᱚ, ᱪᱮᱠᱟᱛᱮ ᱵᱷᱚᱸᱡᱽ ᱫᱤᱥᱚᱢ ᱫᱚ ᱩᱱᱟᱹᱜ ᱢᱟᱨᱟᱝ ᱮᱱᱟᱱ ᱨᱮᱵᱚᱱ ᱧᱩᱛᱩᱢ ᱠᱮᱫ ᱠᱚ ᱵᱤᱨ ᱵᱟᱱᱴᱟ ᱠᱚ ᱢᱮᱱᱟᱜ ᱠᱚᱣᱟ, ᱟᱨ ᱱᱚᱰᱮ ᱠᱷᱚᱱ ᱜᱮ ᱟᱨᱦᱚᱸ ᱢᱚᱦᱟᱢᱚᱦᱤᱢ ᱦᱚᱸ ᱜᱚᱢᱠᱮ ᱢᱮᱱᱟᱜ ᱠᱤᱱᱟ, ᱟᱨᱦᱚᱸ ᱮᱢᱮᱞ ᱜᱚᱢᱠᱮ ᱦᱚᱸ ᱱᱚᱛᱮ ᱨᱮ ᱢᱮᱱᱟᱜ ᱠᱤᱱᱟ᱾ ᱫᱩᱲᱩᱵ ᱢᱟᱲᱟᱝ ᱵᱚᱱ ᱪᱮᱫᱚᱜᱼᱟ᱾ ᱛᱮᱦᱮᱧ ᱟᱹᱛᱩ ᱫᱤᱥᱚᱢ ᱨᱮ ᱫᱩᱲᱩᱵ ᱵᱟᱝᱛᱮ ᱟᱹᱛᱩ ᱨᱮᱱᱟᱝ ᱤᱭᱩᱱᱤᱴᱤ ᱟᱨ ᱰᱤᱜᱽᱱᱤᱴᱤ ᱢᱟᱹᱞᱪᱟᱹᱜ ᱠᱟᱱᱟ᱾ ᱪᱮᱫᱟᱜ ᱥᱮ ᱛᱮᱦᱮᱧ ᱟᱹᱛᱩ ᱨᱮ ᱱᱚᱝᱠᱟ ᱛᱮᱦᱮᱧ ᱡᱟᱦᱟᱸ ᱞᱮᱠᱟ ᱵᱚᱱ ᱫᱩᱲᱩᱵ ᱠᱟᱱᱟ, ᱞᱟᱦᱟ ᱥᱮᱫ ᱛᱤᱱᱟᱹᱜ ᱜᱟᱱ ᱟᱹᱛᱩ ᱪᱚ ᱫᱩᱲᱩᱵ ᱠᱟᱱ ᱜᱮᱭᱟ ᱵᱚᱱ, ᱛᱤᱱᱟᱹᱜ ᱜᱟᱱ ᱟᱹᱛᱩ ᱪᱚ ᱵᱟᱵᱚ ᱫᱩᱲᱩᱵ ᱠᱟᱱᱟ᱾ ᱫᱩᱲᱩᱵ ᱠᱟᱱ ᱠᱷᱟᱱ ᱵᱚᱱ, ᱮᱠᱷᱮᱱ ᱡᱟᱦᱟᱸ ᱵᱚᱭᱚᱥ ᱠᱚ, ᱡᱟᱦᱟᱸ ᱛᱤᱱᱟᱹᱜ 25-30 ᱠᱷᱚᱱ ᱦᱟᱱᱛᱮ ᱜᱮᱵᱚᱱ ᱫᱩᱲᱩᱵ ᱠᱟᱱᱟ, ᱠᱟᱹᱴᱤᱡ ᱠᱟᱹᱴᱤᱡ ᱜᱤᱫᱽᱨᱟᱹ ᱠᱚᱵᱚᱱ ᱫᱩᱲᱩᱵ ᱠᱚᱣᱟ᱾ ᱱᱚᱣᱟ ᱪᱤᱨᱜᱟᱹᱞ ᱫᱩᱲᱩᱵ ᱫᱚ ᱱᱚᱣᱟ ᱠᱟᱱᱟ, ᱯᱩᱭᱞᱩ ᱱᱚᱣᱟ ᱜᱮ, ᱡᱟᱦᱟᱸ ᱜᱮ ᱱᱚᱣᱟ ᱴᱚᱴᱷᱟ ᱨᱮᱱ ᱢᱟᱹᱡᱷᱤ ᱵᱟᱵᱟ ᱠᱚᱵᱚᱱ ᱦᱮᱡ ᱟᱠᱟᱱ ᱟᱨ ᱢᱟᱹᱡᱷᱤ ᱟᱭᱳ ᱠᱚᱵᱚᱱ ᱦᱮᱡ ᱟᱠᱟᱱ, ᱯᱩᱭᱞᱩ ᱫᱚ ᱫᱩᱲᱩᱵ ᱜᱮᱵᱚᱱ ᱪᱮᱫᱚᱜᱼᱟ᱾ ᱡᱮ ᱫᱩᱲᱩᱵ ᱠᱟᱛᱮ ᱪᱮᱫ ᱵᱚᱱ ᱜᱟᱞᱢᱟᱨᱟᱣᱟ, ᱚᱱᱟ ᱫᱚ ᱛᱟᱭᱚᱢ ᱛᱮᱜᱮ ᱱᱟᱦᱟᱜ ᱢᱮᱴᱟᱨᱟ, ᱛᱟᱭᱚᱢ ᱛᱮᱵᱚᱱ ᱪᱟᱨᱪᱟᱭᱟ᱾ ᱛᱚ ᱡᱚᱠᱷᱚᱱ ᱟᱨ ᱢᱤᱫ ᱫᱷᱟᱣ ᱱᱚᱝᱠᱟ ᱦᱚᱸᱵᱚᱱ ᱫᱩᱲᱩᱵᱼᱟ, ᱫᱩᱲᱩᱵ ᱮᱱᱠᱷᱟᱱ ᱠᱟᱹᱴᱤᱡ ᱠᱟᱹᱴᱤᱡ ᱱᱩᱜᱼᱩ ᱱᱩᱠᱩ ᱜᱤᱫᱽᱨᱟᱹ ᱠᱚᱵᱚᱱ ᱥᱟᱵ ᱛᱟᱨᱟ ᱠᱚᱣᱟ ᱟᱨ ᱩᱱᱠᱩ ᱥᱚᱢᱟᱡᱽ ᱨᱮᱱᱟᱜ ᱠᱟᱛᱷᱟ ᱛᱮᱦᱮᱧ ᱜᱚᱢᱠᱮ ᱠᱚ ᱮᱱᱟᱝ ᱠᱚ ᱞᱟᱹᱭ ᱠᱮᱜᱼᱟ, ᱱᱚᱣᱟ ᱠᱚ ᱠᱤᱪᱷᱩ ᱠᱚ ᱪᱮᱫᱚᱜᱼᱟ ᱟᱨ ᱩᱱᱠᱩ ᱜᱮ ᱟᱜᱟᱢᱤ ᱫᱤᱱ ᱨᱮᱱ ᱱᱚᱣᱟ ᱥᱚᱢᱟᱡᱽ ᱨᱮᱱ ᱞᱟᱹᱲᱦᱟᱹᱭᱤᱭᱟᱹ ᱠᱟᱱᱟ ᱠᱚ᱾ ᱮᱱᱟᱱ ᱱᱩᱠᱤᱱ ᱜᱚᱢᱠᱮ ᱛᱟᱠᱚ ᱠᱚ ᱢᱮᱱ ᱠᱮᱫ ᱜᱮᱭᱟ ᱫᱚ ᱡᱮ ᱟᱵᱚ ᱥᱚᱢᱟᱡᱽ ᱪᱮᱫ ᱪᱮᱫ ᱫᱚᱨᱠᱟᱨ ᱠᱟᱱᱟ᱾ ᱥᱚᱢᱟᱡᱽ ᱥᱟᱶᱛᱟ ᱫᱚ ᱜᱤᱫᱽᱨᱟᱹ ᱠᱷᱚᱱ ᱜᱮ ᱩᱭᱦᱟᱹᱨ ᱞᱟᱹᱠᱛᱤ ᱠᱟᱱᱟ᱾ ᱪᱮᱫᱟᱜ ᱥᱮ ᱟᱵᱚ ᱱᱮᱛᱟᱨ ᱫᱚ ᱠᱟᱹᱴᱤᱡ ᱥᱚᱢᱟᱡᱽ ᱨᱮᱱᱟᱜ ᱠᱟᱛᱷᱟ ᱫᱚ ᱟᱵᱚᱨᱮᱱ ᱜᱤᱫᱽᱨᱟᱹ ᱠᱚᱦᱚᱸ ᱵᱟᱵᱚᱱ ᱵᱷᱮᱡᱟᱭᱮᱫ ᱠᱚᱣᱟ᱾ ᱟᱹᱛᱩ ᱨᱮᱱᱟᱝ ᱜᱟᱞᱢᱟᱨᱟᱣ, ᱟᱹᱛᱩ ᱨᱮᱱᱟᱜ ᱢᱟᱹᱡᱷᱤ ᱟᱠᱷᱲᱟ ᱫᱩᱲᱩᱵ, ᱟᱹᱛᱩ ᱨᱮᱱᱟᱝ, ᱵᱚᱸᱜᱟ ᱵᱩᱨᱩ ᱨᱮᱱᱟᱝ, ᱱᱚᱝᱠᱟᱱᱟᱜ ᱠᱟᱹᱢᱤ ᱠᱚᱨᱮ᱾ ᱮ ᱵᱟᱹᱵᱩ, ᱟᱢ ᱫᱚᱢ ᱚᱞᱚᱜ ᱠᱟᱱᱟ, ᱱᱚᱝᱠᱟ ᱵᱚᱱ ᱢᱮᱱ ᱜᱚᱫ ᱠᱟᱜᱼᱟ, ᱟᱹᱰᱤ ᱱᱟᱯᱟᱭ᱾ ᱟᱞᱮᱭᱤᱡ ᱫᱚ ᱚᱞᱚᱜ ᱠᱟᱱᱟ, ᱱᱚᱝᱠᱟ ᱵᱚᱱ ᱢᱮᱱᱮᱜᱼᱟ ᱪᱮ ᱵᱟᱝᱟ? ᱵᱟᱰᱟᱭ ᱠᱟᱜ ᱯᱮ, ᱫᱩᱲᱩᱵ ᱛᱮ ᱫᱤᱥᱚᱢ ᱪᱟᱞᱟᱜ ᱠᱟᱱᱟ, ᱫᱩᱲᱩᱵ ᱠᱟᱛᱮ ᱠᱚ ᱥᱟᱥᱚᱱᱮᱜᱼᱟ᱾ ᱟᱵᱚ ᱱᱚᱰᱮ ᱥᱩᱨ ᱨᱮ ᱮᱢᱮᱞ ᱜᱚᱢᱠᱮ ᱦᱚᱸ ᱢᱮᱱᱟᱭ ᱠᱮᱭᱟ, ᱠᱤᱱᱛᱩ ᱟᱵᱚ ᱥᱟᱱᱛᱟᱲ ᱟᱹᱛᱩ ᱨᱮ ᱧᱮᱞᱟ, ᱫᱩᱲᱩᱵ ᱞᱟᱹᱜᱤᱫ ᱜᱮ ᱚᱠᱛᱚ ᱵᱟᱭ ᱛᱟᱦᱮᱱᱟ, ᱵᱟᱠᱚ ᱥᱚᱢᱚᱭᱚᱜᱼᱟ᱾ ᱢᱮᱛᱟᱭ, ᱢᱮᱱᱟᱠᱚ, "ᱪᱮᱫ ᱤᱧ ᱧᱟᱢᱟ ᱱᱟᱦᱟᱜ?" ᱟᱨᱮ, ᱵᱟᱡᱟᱨ ᱥᱮᱱ ᱦᱟᱱᱛᱮ ᱨᱮᱢ ᱫᱟᱬᱟᱱ ᱠᱟᱱᱟ, 2 ᱜᱷᱚᱱᱴᱟ ᱫᱩᱲᱩᱵ ᱢᱮᱥᱮ, 2 ᱜᱷᱚᱱᱴᱟ, 2 ᱜᱷᱚᱱᱴᱟ ᱫᱩᱲᱩᱵ ᱢᱮ, ᱪᱮᱫ ᱦᱩᱭᱩᱜᱼᱟ? ᱫᱩᱲᱩᱵ ᱞᱟᱹᱠᱛᱤ ᱠᱟᱱᱟ᱾ ᱪᱮᱫ ᱪᱮᱫ ᱠᱚ ᱪᱟᱨᱪᱟ, ᱚᱱᱟ ᱠᱟᱛᱷᱟᱧ ᱞᱟᱹᱭᱮᱜᱼᱟ᱾ ᱫᱩᱲᱩᱵ ᱠᱟᱛᱮ ᱚᱞ ᱛᱚᱞ ᱦᱩᱭᱩᱜᱼᱟ᱾ ᱡᱮᱦᱮᱛᱩ ᱠᱤᱧᱡᱷᱤᱨ ᱫᱤᱥᱚᱢ ᱠᱷᱚᱱ ᱫᱮᱥ ᱵᱟᱹᱱᱤᱡ ᱞᱤᱧ ᱦᱮᱡ ᱟᱠᱟᱱᱟ, ᱟᱹᱞᱤᱧ ᱞᱤᱧ ᱢᱮᱱᱮᱜᱼᱟ, ᱯᱳᱭᱞᱳ ᱫᱩᱲᱩᱵ ᱢᱟ ᱟᱨ ᱵᱚᱱ ᱚᱞᱟ᱾ ᱪᱮᱫ ᱵᱚᱱ ᱜᱟᱞᱢᱟᱨᱟᱣᱟ? ᱡᱟᱦᱟᱸ ᱞᱮᱠᱟ ᱮᱥᱮᱪᱡᱤ ᱜᱨᱩᱯ ᱟᱭᱳ ᱦᱚᱲ ᱠᱚ ᱚᱞᱮᱫ, ᱚᱱᱠᱟ ᱜᱮ ᱚᱞᱚᱜ ᱢᱟ ᱯᱨᱚᱛᱮᱠ ᱟᱹᱛᱩ ᱨᱮ᱾ ᱛᱮᱦᱮᱧ ᱦᱚᱸ ᱡᱩᱫᱤ ᱟᱯᱮ ᱨᱮᱡᱤᱥᱴᱟᱨ ᱠᱚ ᱛᱟᱦᱮᱱᱟ, ᱱᱚᱰᱮ ᱫᱩᱲᱩᱵ ᱠᱟᱛᱮ ᱚᱱᱠᱟ ᱠᱚᱢ ᱥᱮ ᱠᱚᱢ ᱫᱩᱲᱩᱵ ᱛᱮ ᱫᱤᱥᱚᱢ ᱪᱟᱞᱟᱜ ᱠᱟᱱᱟ, ᱫᱩᱲᱩᱵ ᱛᱮ ᱟᱹᱛᱩ ᱫᱤᱥᱚᱢ ᱠᱚ ᱵᱮᱱᱟᱣ ᱞᱮᱜᱼᱟ᱾ ᱟᱹᱛᱩ ᱫᱤᱥᱚᱢ ᱠᱟᱛᱮ ᱛᱮᱸᱜᱮᱱ ᱠᱟᱛᱮ ᱛᱮᱦᱮᱧ ᱥᱣᱟᱫᱷᱤᱱᱚᱛᱟ ᱵᱚᱱ ᱢᱟᱲᱟᱝ ᱛᱤᱱᱟᱹᱜ ᱫᱤᱱ ᱠᱷᱚᱱ ᱪᱚ ᱟᱹᱛᱩ ᱫᱤᱥᱚᱢ ᱛᱮᱸᱜᱮᱱ ᱮᱱᱟ, 80 ᱵᱚᱨᱥᱚ ᱦᱩᱭᱱᱟ ᱫᱩᱲᱩᱵ ᱠᱟᱛᱮ, ᱫᱩᱲᱩᱵ ᱠᱟᱛᱮ ᱜᱮ ᱳᱰᱤᱥᱟ ᱨᱮᱱᱟᱜ ᱵᱤᱫᱷᱟᱱ ᱥᱚᱵᱷᱟ ᱪᱟᱞᱟᱜ ᱠᱟᱱᱟ᱾ ᱟᱵᱚ ᱪᱮᱫᱟᱜ ᱵᱚᱱ ᱠᱷᱟᱴᱚᱜᱼᱟ? ᱱᱚᱣᱟ ᱫᱩᱲᱩᱵ ᱯᱟᱹᱨᱠᱟᱹᱣ ᱦᱩᱭᱩᱜᱼᱟ᱾ ᱛᱚ ᱯᱩᱭᱞᱩ ᱞᱤᱧ ᱢᱮᱱ ᱠᱮᱫ, ᱫᱩᱲᱩᱵ ᱵᱚᱱ ᱪᱮᱫᱚᱜᱼᱟ᱾ ᱟᱨ ᱫᱩᱲᱩᱵ ᱥᱟᱶᱛᱮ ᱟᱵᱚᱨᱮᱱ ᱜᱤᱫᱽᱨᱟᱹ ᱚᱠᱚᱭ ᱦᱚᱸ ᱵᱟᱵᱚᱱ ᱫᱳᱥ ᱠᱚᱣᱟ, ᱟᱵᱚ ᱜᱮ ᱱᱤᱡᱮ ᱵᱚᱱ ᱫᱳᱥᱟ, ᱢᱟᱱᱮ ᱥᱤᱠᱟᱨᱟ ᱡᱮ ᱤᱧᱤᱧ ᱜᱟᱹᱞᱛᱤ ᱟᱠᱟᱫ, ᱤᱧᱤᱡ ᱜᱤᱫᱽᱨᱟᱹ ᱥᱚᱢᱟᱡᱟᱜ ᱠᱟᱹᱢᱤ ᱨᱮ ᱢᱤᱫ ᱫᱤᱱ ᱦᱚᱸ ᱴᱷᱤᱠ ᱡᱟᱭᱜᱟ ᱨᱮ ᱵᱟᱹᱧ ᱤᱫᱤ ᱟᱠᱟᱫᱮᱭᱟ, ᱚᱱᱟ ᱠᱷᱟᱹᱛᱤᱨ ᱛᱮ ᱛᱮᱦᱮᱧ ᱤᱧᱤᱡ ᱜᱤᱫᱽᱨᱟᱹ ᱥᱚᱢᱟᱡᱽ ᱨᱮᱱᱟᱜ ᱠᱟᱛᱷᱟ, ᱢᱟᱹᱡᱷᱤ ᱟᱠᱷᱲᱟ ᱠᱟᱛᱷᱟ ᱤᱧ ᱦᱚᱸ ᱛᱮᱦᱮᱧ ᱵᱟᱭ ᱢᱟᱱᱟᱣᱤᱧ ᱠᱟᱱᱟ᱾ ᱱᱚᱣᱟ ᱠᱚ ᱟᱵᱚ ᱴᱷᱟᱹᱣᱠᱟᱹ ᱦᱩᱭᱩᱜᱼᱟ᱾ ᱛᱚ ᱚᱱᱟ ᱛᱮᱞᱤᱧ ᱢᱮᱱ ᱠᱮᱫ, ᱯᱩᱭᱞᱩ ᱠᱟᱛᱷᱟ ᱪᱮᱫ? ᱫᱩᱲᱩᱵ ᱟᱵᱚᱱ ᱟᱨ ᱟᱵᱚᱨᱮᱱ ᱜᱤᱫᱽᱨᱟᱹ ᱠᱚᱵᱚᱱ ᱟᱹᱜᱩ ᱠᱚᱣᱟ ᱯᱩᱭᱞᱩ᱾ ᱟᱨ ᱫᱩᱥᱨᱟ ᱫᱚ ᱦᱩᱭᱩᱜ ᱠᱟᱱᱟ, ᱡᱟᱦᱟᱸ ᱛᱤᱱᱟᱹᱜ ᱜᱮᱵᱚᱱ ᱦᱮᱡ ᱟᱠᱟᱱᱟ ᱛᱮᱦᱮᱧ, ᱢᱟᱹᱡᱷᱤ ᱵᱟᱵᱟ ᱠᱚᱵᱚᱱ ᱡᱚᱦᱟᱨ ᱟᱠᱚᱣᱟ, ᱢᱟᱹᱡᱷᱤ ᱟᱭᱳ ᱠᱚᱵᱚᱱ ᱡᱚᱦᱟᱨᱟ ᱟᱨ ᱢᱟᱹᱡᱷᱤ ᱛᱷᱟᱱ ᱦᱚᱸᱵᱚᱱ ᱡᱚᱦᱟᱨᱟ᱾ ᱪᱮᱫ ᱞᱤᱧ ᱢᱮᱱ ᱠᱮᱜᱼᱟ? ᱢᱟᱹᱡᱷᱤ ᱵᱟᱵᱟ ᱠᱚᱵᱚᱱ ᱡᱚᱦᱟᱨ ᱟᱠᱚᱣᱟ, ᱢᱟᱹᱡᱷᱤ ᱟᱭᱳ ᱦᱚᱸᱵᱚᱱ ᱡᱚᱦᱟᱨ ᱟᱭᱟ, ᱢᱟᱹᱡᱷᱤ ᱛᱷᱟᱱ ᱦᱚᱸᱵᱚᱱ ᱡᱚᱦᱟᱨᱟ᱾ ᱛᱚ ᱚᱱᱟ ᱨᱮᱱᱟᱜ ᱢᱮᱱ ᱨᱮᱱᱟᱜ ᱠᱟᱨᱚᱱ ᱫᱚ ᱦᱩᱭᱩᱜ ᱠᱟᱱᱟ, ᱛᱮᱦᱮᱧ ᱡᱟᱦᱟᱸ ᱫᱤᱥᱚᱢ ᱟᱡᱟᱫ ᱮᱱᱟ, ᱥᱚᱝᱵᱤᱫᱷᱟᱱ ᱠᱚ ᱵᱮᱱᱟᱣ ᱮᱱᱟ, ᱚᱱᱟ ᱞᱟᱦᱟ ᱨᱮᱫᱚ ᱢᱚᱬᱮ ᱢᱟᱹᱯᱟᱹᱡᱷᱤ ᱠᱚᱠᱚ ᱛᱟᱦᱮᱸ ᱠᱟᱱᱟ᱾ ᱛᱮᱦᱮᱧ ᱟᱭᱳ ᱦᱚᱲ, ᱵᱟᱵᱟ ᱦᱚᱲ ᱠᱚ ᱛᱮᱦᱮᱧ ᱤᱧᱟᱹᱜ ᱩᱢᱮᱨ ᱠᱷᱚᱱ ᱫᱚ ᱢᱟᱨᱟᱝ ᱜᱮ ᱟᱹᱰᱤ ᱦᱚᱲ ᱢᱮᱱᱟᱜ ᱯᱮᱭᱟ᱾ ᱡᱚᱠᱷᱚᱱ ᱟᱹᱛᱩ ᱫᱤᱥᱚᱢ ᱛᱟᱦᱮᱸ ᱠᱟᱱᱟ, ᱩᱱ ᱡᱚᱦᱚᱜ ᱢᱟᱹᱡᱷᱤ ᱠᱚ ᱛᱟᱦᱮᱱᱟ, ᱢᱚᱬᱮ ᱢᱩᱛᱩᱞ ᱠᱷᱩᱱᱴᱤ ᱠᱚ ᱛᱟᱦᱮᱱᱟ, ᱟᱨ ᱩᱱᱠᱩ ᱫᱤᱭᱮ ᱛᱮᱜᱮ ᱫᱤᱥᱚᱢ ᱪᱟᱞᱟᱜ ᱠᱟᱱᱟ᱾ ᱥᱚᱝᱵᱤᱫᱷᱟᱱ ᱫᱚ ᱱᱮᱜᱼᱮ 80 ᱵᱚᱨᱥᱚ, ᱢᱟᱱᱮ ᱟᱹᱰᱤ ᱠᱚᱢ ᱫᱤᱱ ᱨᱮ ᱵᱮᱱᱟᱣ ᱟᱠᱟᱱᱟ᱾ ᱛᱚ ᱯᱳᱭᱞᱳ ᱡᱟᱦᱟᱸ ᱞᱮᱠᱟ ᱟᱵᱚᱨᱮᱱ ᱵᱚᱸᱜᱟ ᱠᱚ, ᱵᱚᱸᱜᱟ ᱢᱟᱹᱡᱷᱤ ᱵᱟᱵᱟ ᱴᱷᱮᱱ ᱵᱚᱱ ᱜᱚᱰ ᱱᱮᱦᱚᱨᱚᱜᱼᱟ, ᱮᱱᱠᱷᱟᱱ ᱥᱚᱢᱟᱡᱽ ᱦᱚᱸ ᱱᱤᱯᱷᱩᱴ ᱛᱟᱦᱮᱱᱟ᱾ ᱟᱵᱚ ᱡᱟᱦᱟᱸ ᱱᱚᱰᱮ ᱫᱚ ᱜᱚᱥᱟᱬᱮ ᱠᱚ ᱪᱮᱫ ᱠᱚ ᱢᱮᱱᱟ, ᱢᱟᱹᱡᱷᱤ ᱵᱟᱵᱟ? ᱜᱚᱥᱟᱬᱮ ᱜᱮᱵᱚᱱ ᱢᱮᱱᱟ ᱪᱮ? ᱢᱟᱹᱡᱷᱤ ᱛᱷᱟᱱ ᱵᱟᱹᱱᱩᱜ ᱟᱱᱟ? ᱵᱟᱹᱱᱩᱜ ᱟᱱᱟ? ᱚ, ᱡᱟᱦᱟᱸ ᱜᱮ ᱡᱟᱦᱮᱨ ᱵᱚᱱ ᱢᱮᱱᱟ, ᱦᱮᱸ ᱪᱮ? ᱡᱟᱦᱟᱸ ᱞᱮᱠᱟ ᱢᱟᱹᱡᱷᱤ ᱛᱷᱟᱱ ᱠᱚ, ᱪᱤᱠᱟᱹᱛᱮ ᱟᱞᱮ ᱥᱮᱫ ᱫᱚ ᱚᱱᱛᱮ ᱢᱟᱹᱡᱷᱤ ᱛᱷᱟᱱ, ᱡᱟᱦᱟᱸ ᱪᱮ ᱛᱤᱞᱠᱟᱹ ᱢᱟᱹᱡᱷᱤ ᱢᱮᱲᱦᱮᱫ ᱢᱮᱨᱚᱢ ᱢᱟᱜ ᱠᱮᱜᱼᱟ, ᱡᱟᱦᱟᱸ ᱪᱮ ᱜᱚᱥᱟᱬᱮ ᱠᱚ ᱢᱮᱱᱟ, ᱢᱟᱹᱡᱷᱤ ᱛᱷᱟᱱ ᱠᱚ ᱢᱮᱱ ᱫᱚᱵᱚᱱ, ᱚᱱᱟ ᱠᱚ ᱢᱮᱱᱟᱜᱼᱟ᱾ ᱟᱫᱚ ᱱᱚᱛᱮ, ᱚᱱᱮ ᱚᱱᱟ ᱡᱮ ᱢᱟᱹᱡᱷᱤ ᱛᱷᱟᱱ ᱵᱚᱱ ᱢᱮᱱᱟ, ᱛᱚ ᱱᱚᱜᱼᱚ ᱱᱚᱣᱟ ᱠᱚ ᱯᱩᱭᱞᱩ ᱟᱵᱚᱨᱮᱱ ᱢᱚᱬᱮ ᱢᱟᱯᱟᱧᱡᱤ ᱠᱚᱫᱚ ᱢᱮᱱᱟᱜ ᱠᱚᱜᱮᱭᱟ? ᱢᱮᱱᱟᱜ ᱠᱚᱜᱮᱭᱟ ᱛᱚ? ᱛᱚ ᱟᱵᱚᱨᱮᱱ ᱢᱟᱹᱡᱷᱤ ᱠᱚ ᱡᱟᱦᱟᱸ ᱡᱟᱱᱟᱢ ᱠᱷᱚᱱ ᱜᱩᱡᱩᱜ ᱫᱷᱟᱹᱵᱤᱡ ᱡᱟᱦᱟᱸᱭ ᱠᱚ ᱠᱟᱹᱢᱤᱭᱟ, ᱩᱱᱠᱩ ᱢᱟᱹᱡᱷᱤ ᱵᱟᱵᱟ ᱠᱚᱢ ᱥᱮ ᱠᱚᱢ ᱥᱚᱱᱢᱟᱱ ᱵᱚᱱ ᱮᱢᱟ ᱠᱚᱣᱟ᱾ ᱫᱩ ᱵᱟᱝ ᱨᱮᱦᱚᱸ ᱟᱵᱚ ᱱᱚᱣᱟ ᱠᱚᱨᱮ ᱧᱮᱞ ᱢᱟ, ᱟᱹᱰᱤᱜᱟᱱ ᱥᱴᱮᱡᱽ ᱯᱨᱳᱜᱨᱟᱢ ᱦᱩᱭᱩᱜᱼᱟ, ᱟᱹᱰᱤᱜᱟᱱ ᱡᱚᱢᱮ ᱦᱩᱭᱩᱜᱼᱟ᱾ ᱢᱤᱫᱴᱟᱝ ᱫᱩᱸᱫᱷᱟᱹ ᱫᱩᱸᱫᱷᱟᱹ ᱚᱯᱷᱤᱥᱚᱨᱮ ᱦᱤᱡᱩᱜ, ᱴᱟᱭ ᱡᱤᱱᱥ ᱯᱮᱱᱴ ᱦᱚᱨᱚᱜ ᱠᱟᱜᱼᱟ, ᱪᱚᱥᱢᱟ ᱛᱟᱹᱱᱤᱡ ᱮ ᱦᱚᱨᱚᱜ ᱠᱟᱜᱼᱟ, ᱩᱱᱤ ᱫᱚ ᱪᱮᱭᱟᱨ ᱵᱟᱝ ᱛᱟᱦᱮᱱ ᱨᱮᱦᱚᱸ ᱥᱟᱨ ᱥᱟᱨ ᱠᱟᱛᱮ ᱵᱚᱱ ᱫᱩᱲᱩᱵ ᱮᱭᱟ᱾ ᱡᱟᱦᱟᱸᱭ ᱢᱟᱹᱡᱷᱤ ᱵᱟᱵᱟ ᱡᱟᱱᱟᱢ ᱠᱷᱚᱱ ᱟᱢᱟᱜ ᱠᱟᱹᱢᱤ ᱛᱚᱨᱟᱣ ᱠᱮᱜᱼᱟ, ᱡᱟᱦᱟᱸᱭ ᱢᱟᱹᱡᱷᱤ ᱵᱟᱵᱟ ᱟᱭᱳ ᱦᱚᱲ ᱠᱟᱱ ᱠᱷᱟᱱᱮ ᱵᱟᱹᱦᱩ ᱠᱤᱢᱤᱱ ᱠᱟᱛᱮ ᱱᱚᱣᱟ ᱨᱩᱯ ᱨᱮ ᱢᱤᱫᱴᱟᱝ ᱥᱛᱷᱟᱱᱮ ᱮᱢᱟᱫ ᱢᱮᱭᱟ, ᱜᱤᱫᱽᱨᱟᱹ ᱡᱚᱦᱚᱜ ᱮ ᱪᱷᱟᱹᱴᱭᱟᱹᱨ ᱠᱮᱫ ᱢᱮᱭᱟ, ᱵᱟᱵᱟ ᱦᱚᱲ ᱦᱚᱸ ᱚᱱᱠᱟ ᱜᱮ, ᱩᱱᱤ ᱢᱟᱹᱡᱷᱤ ᱵᱟᱵᱟ ᱫᱚ ᱢᱤᱫ ᱫᱤᱱ ᱢᱤᱫᱴᱟᱝ ᱢᱚᱧᱪᱚ ᱨᱮ ᱢᱤᱫᱴᱟᱝ ᱢᱟᱹᱡᱷᱤ ᱟᱭᱳ ᱦᱚᱸ ᱵᱟᱵᱚᱱ ᱫᱩᱲᱩᱵᱮᱫ ᱠᱚᱣᱟ᱾ ᱱᱚᱣᱟ ᱜᱮ ᱟᱵᱚᱣᱟᱜ ᱥᱤᱠᱠᱷᱤᱛ ᱡᱩᱜᱽ ᱨᱮᱱᱟᱜ ᱟᱹᱰᱤ ᱢᱟᱨᱟᱝ ᱫᱩᱠ ᱠᱟᱱᱟ᱾ ᱪᱮᱫᱟᱜ ᱥᱮ ᱡᱩᱫᱤ ᱟᱵᱚᱣᱟᱜ ᱜᱟᱹᱰᱤ ᱡᱩᱫᱤ ᱴᱨᱟᱠ ᱠᱷᱚᱱ ᱮᱴᱟᱜᱚᱜᱼᱟ, ᱮᱠᱥᱤᱰᱮᱱᱴ ᱫᱚ ᱦᱩᱭᱩᱜ ᱜᱮᱭᱟ᱾ ᱟᱵᱚᱣᱟᱜ ᱢᱚᱱᱮ ᱦᱚᱸ ᱚᱱᱠᱟ ᱟᱠᱟᱱᱟ᱾ ᱛᱚ ᱚᱱᱟᱛᱤᱧ ᱢᱮᱱᱟ, ᱡᱟᱦᱟᱸ ᱞᱮᱠᱟ ᱫᱩᱸᱫᱷᱟᱹ ᱫᱩᱸᱫᱷᱟᱹ ᱚᱯᱷᱤᱥᱟᱨ ᱫᱚ ᱪᱮᱭᱟᱨ ᱠᱚ ᱵᱟᱝ ᱛᱟᱦᱮᱱ ᱨᱮᱦᱚᱸ ᱚᱸᱰᱮ ᱠᱚ ᱟᱹᱜᱩ ᱠᱟᱛᱮᱢ ᱡᱚᱦᱟᱨᱟ, ᱢᱟᱱᱮ ᱫᱩᱲᱩᱵ, ᱢᱟᱱᱮ ᱥᱟᱯᱷᱟ ᱞᱩᱜᱽᱲᱤ ᱛᱮᱢ ᱱᱚᱝᱠᱟ ᱡᱚᱫ ᱥᱟᱯᱷᱟ ᱠᱟᱛᱮᱢ ᱫᱩᱲᱩᱵ ᱮ ᱠᱟᱱᱟ, ᱚᱱᱠᱟ ᱜᱮ ᱟᱢᱤᱡ ᱢᱟᱹᱡᱷᱤ ᱵᱟᱵᱟ, ᱢᱟᱹᱡᱷᱤ ᱟᱭᱳ, ᱡᱚᱜᱽ ᱢᱟᱹᱡᱷᱤ ᱵᱟᱵᱟ, ᱠᱚᱢ ᱥᱮ ᱠᱚᱢ ᱡᱟᱦᱟᱸᱭ ᱡᱩᱫᱤ ᱵᱷᱩᱞ ᱵᱷᱚᱴᱠᱟ ᱵᱟᱠᱷᱟᱱ ᱦᱚᱲᱢᱚ ᱠᱚᱨᱮ ᱪᱮᱫ ᱠᱚ ᱢᱮᱱᱟ, ᱢᱟᱹᱡᱷᱤ ᱞᱮᱠᱟ ᱡᱟᱦᱟᱸᱭ ᱢᱟᱱᱟᱣᱮᱭᱟᱢ ᱟᱨ ᱢᱟᱹᱡᱷᱤ ᱵᱟᱵᱟ ᱠᱚᱦᱚᱸ ᱚᱱᱠᱟ ᱜᱮ ᱛᱟᱦᱮᱱ ᱞᱟᱹᱠᱛᱤ ᱠᱟᱱᱟ᱾ ᱛᱚ ᱚᱱᱟᱛᱤᱧ ᱢᱮᱱᱟ, ᱡᱟᱦᱟᱸ ᱛᱤᱱᱟᱹᱜ ᱜᱮ ᱢᱟᱹᱡᱷᱤ ᱵᱟᱵᱟ ᱟᱨ ᱟᱭᱳ ᱠᱚᱵᱚᱱ ᱦᱮᱡ ᱟᱠᱟᱱᱟ, ᱟᱵᱚᱨᱮᱱ ᱵᱚᱸᱜᱟ, ᱟᱵᱚᱨᱮᱱ ᱦᱟᱯᱲᱟᱢ ᱟᱵᱚ ᱵᱚᱱ ᱴᱷᱤᱠᱟᱹ ᱠᱮᱫ ᱠᱚ ᱠᱷᱟᱱ ᱟᱵᱚᱣᱟᱜ ᱥᱚᱢᱟᱡᱽ ᱱᱟᱯᱟᱭ ᱜᱮ ᱞᱟᱦᱟᱜᱼᱟ᱾ ᱪᱮᱫᱟᱜ ᱥᱮ ᱛᱮᱦᱮᱧ ᱵᱚᱱ ᱢᱮᱱᱟ ᱥᱚᱝᱵᱤᱫᱷᱟᱱ ᱨᱮᱱᱟᱜ ᱠᱟᱛᱷᱟ, ᱟᱹᱞᱤᱧ ᱫᱚ ᱚᱱᱛᱮ ᱫᱤᱥᱚᱢ ᱨᱮᱫᱚ ᱡᱮᱦᱮᱛᱩ ᱟᱞᱮ ᱠᱤᱧᱡᱷᱤ ᱥᱮᱫ ᱫᱚ ᱚᱱᱟ ᱥᱚᱝᱵᱤᱫᱷᱟᱱ ᱤᱫᱤ ᱠᱟᱛᱮ ᱞᱤᱧ ᱞᱟᱹᱭᱟ ᱟᱨ ᱫᱩᱲᱩᱵ ᱤᱫᱤ ᱠᱟᱛᱮ ᱞᱤᱧ ᱞᱟᱹᱭᱟ᱾ ᱛᱚ ᱚᱱᱟ ᱛᱮᱞᱤᱧ ᱢᱮᱱ ᱠᱮᱭᱟ, ᱫᱚᱥᱟᱨ ᱨᱮᱫᱚ ᱚᱱᱟ ᱡᱚ ᱪᱮᱫ ᱢᱟᱹᱡᱷᱤ ᱟᱠᱷᱲᱟ ᱨᱮ ᱵᱟᱵᱟ ᱵᱚᱱ ᱡᱚᱦᱟᱨᱟᱭᱟ, ᱟᱨ ᱠᱚᱢ ᱥᱮ ᱠᱚᱢ ᱡᱚᱦᱟᱨ ᱵᱟᱝ ᱨᱮᱦᱚᱸ ᱱᱚᱜᱼᱚ ᱱᱟ ᱠᱷᱩᱱᱴᱟᱹ ᱵᱟᱡᱟᱨ ᱨᱮᱵᱚᱱ ᱧᱟᱢ ᱠᱮᱫᱮ ᱠᱷᱟᱱ, ᱡᱩᱫᱤ ᱪᱮᱛᱟᱱ ᱴᱚᱞᱟ ᱨᱮ ᱢᱟᱹᱡᱷᱤ ᱚᱲᱟᱜ ᱢᱮᱱᱟᱜᱼᱟ, ᱞᱟᱛᱟᱨ ᱴᱚᱞᱟ ᱨᱤᱱᱤᱡ ᱮ ᱦᱮᱡ ᱮᱱᱟ, ᱟᱫᱚ ᱢᱟᱹᱡᱷᱤ ᱵᱟᱵᱟ ᱠᱷᱩᱱᱴᱟᱹ ᱵᱟᱡᱟᱨ ᱨᱮ ᱡᱚᱦᱟᱨ ᱜᱮ, ᱤᱱᱟᱹᱜ ᱢᱮᱱ ᱛᱮᱫᱚ ᱵᱟᱭ ᱠᱷᱟᱴᱚᱜᱼᱟ᱾ ᱪᱮᱫᱟᱜ ᱥᱮ ᱵᱟᱠᱷᱟᱱ ᱟᱵᱚ ᱵᱚᱱ ᱧᱮᱞ ᱠᱚᱣᱟ, ᱮᱴᱟᱜ ᱦᱚᱲ ᱫᱚᱵᱚᱱ ᱡᱚᱦᱟᱨ ᱟᱠᱚᱣᱟ, ᱟᱵᱚᱨᱮᱱ ᱦᱚᱲ ᱫᱚ ᱡᱚᱦᱟᱨ ᱞᱟᱹᱜᱤᱫ ᱠᱷᱟᱴᱚᱜ ᱟᱵᱚ᱾ ᱪᱮᱫᱟᱜ ᱵᱷᱟᱹᱭ? ᱱᱩᱭ ᱜᱮᱛᱚ ᱡᱚᱛᱚᱣᱟᱜ ᱮ ᱠᱚᱨᱟᱣ ᱟᱠᱟᱫᱼᱟ᱾ ᱡᱟᱱᱟᱢ ᱠᱷᱚᱱ ᱢᱩᱪᱟᱹᱫ ᱫᱷᱟᱹᱵᱤᱡ ᱵᱚᱸᱜᱟᱭᱮᱱ ᱨᱮᱦᱚᱸ ᱩᱱᱤ ᱜᱮ ᱠᱟᱹᱢᱤ ᱮᱢᱟ᱾ ᱚᱱᱟᱛᱤᱧ ᱢᱮᱱᱟ, ᱠᱚᱢ ᱥᱮ ᱠᱚᱢ ᱫᱚᱥᱟᱨ ᱨᱮᱫᱚ ᱵᱚᱱ ᱪᱮᱫᱚᱜᱼᱟ, ᱢᱟᱹᱡᱷᱤ ᱵᱟᱵᱟ ᱠᱚᱵᱚᱱ ᱥᱚᱱᱢᱟᱱ ᱠᱚᱣᱟ, ᱟᱨ ᱵᱟᱹᱨᱯᱟᱫᱟ ᱨᱮᱵᱚᱱ ᱧᱟᱢᱮ, ᱵᱷᱩᱵᱽᱱᱮᱥᱚᱨ ᱨᱮᱵᱚᱱ ᱧᱟᱢᱮ, ᱫᱤᱞᱞᱤ ᱨᱮᱵᱚᱱ ᱧᱟᱢᱮ, ᱮᱱᱛᱮ ᱨᱮᱦᱚᱸ ᱩᱱᱤ ᱫᱚᱵᱚᱱ ᱡᱚᱦᱟᱨ ᱧᱚᱜ ᱟᱭᱟ᱾ ᱡᱚᱦᱟᱨᱟᱭ ᱠᱷᱟᱱ ᱜᱮ ᱟᱡᱟᱜ ᱢᱚᱱᱮ ᱦᱚᱸ ᱨᱟᱹᱥᱠᱟᱹᱜᱼᱟ, ᱵᱟᱝᱟ ᱱᱩᱭ ᱫᱚ, ᱱᱩᱭ ᱜᱤᱫᱽᱨᱟᱹ ᱤᱧ ᱪᱷᱩᱛ ᱪᱷᱟᱹᱴᱭᱟᱹᱨ ᱡᱚᱦᱚᱜ ᱟᱹᱰᱤ ᱜᱤᱫᱽᱨᱟᱹᱭ ᱛᱟᱦᱮᱸ ᱠᱟᱱᱟ, ᱱᱮᱛᱟᱨ ᱫᱚ ᱪᱟᱹᱠᱨᱤ ᱠᱮᱜᱼᱟ, ᱱᱚᱣᱟ ᱵᱟᱡᱟᱨ ᱨᱮ ᱧᱟᱢ ᱠᱮᱫᱤᱧᱟ, ᱟᱹᱰᱤ ᱨᱟᱹᱥᱠᱟᱹᱭ ᱵᱩᱡᱷᱟᱹᱣ ᱠᱮᱜᱼᱟ᱾ ᱚᱱᱮ ᱚᱱᱟᱜᱮ ᱥᱚᱱᱢᱟᱱ᱾ ᱥᱚᱱᱢᱟᱱ ᱢᱮᱱᱥ ᱫᱚ ᱫᱤᱱ ᱵᱚᱱ ᱦᱮᱵᱮ ᱦᱚᱵᱚᱨ ᱵᱟᱲᱟᱭᱟ, ᱚᱱᱠᱟᱱ ᱫᱚ ᱥᱚᱱᱢᱟᱱ ᱠᱟᱛᱷᱟ ᱫᱚ ᱵᱟᱝ ᱠᱟᱱᱟ᱾ ᱢᱤᱫᱴᱟᱝ ᱟᱡᱟᱜ ᱵᱷᱟᱵᱚᱛᱮ᱾ ᱛᱚ ᱚᱱᱟ ᱛᱮᱞᱤᱧ ᱢᱮᱱᱟ, ᱡᱟᱦᱟᱸ ᱛᱤᱱᱟᱹᱜ ᱱᱚᱣᱟ ᱫᱩᱲᱩᱵ ᱥᱟᱶᱛᱮ ᱠᱤᱪᱷᱤ ᱜᱟᱱ ᱚᱞ ᱛᱚᱞ ᱵᱚᱱ ᱪᱮᱫᱚᱜ ᱢᱟ᱾ ᱟᱨ ᱠᱷᱟᱴᱚ ᱤᱫᱤᱭᱟ ᱱᱟᱦᱟᱜ ᱞᱤᱧ, ᱡᱮ ᱫᱩᱲᱩᱵ ᱛᱮ ᱫᱤᱥᱚᱢ ᱪᱟᱞᱟᱜ ᱠᱟᱱᱟ, ᱟᱨ ᱫᱩᱲᱩᱵ ᱠᱟᱛᱮ ᱟᱵᱚᱨᱮᱱ ᱜᱤᱫᱽᱨᱟᱹ ᱦᱟᱱᱛᱮ ᱥᱚᱝᱵᱤᱫᱷᱟᱱ ᱵᱚᱦᱤ ᱵᱚᱱ ᱪᱟᱨᱪᱟᱭᱟ᱾ ᱥᱚᱝᱵᱤᱫᱷᱟᱱ ᱵᱚᱦᱤ ᱨᱮ ᱪᱮᱫ ᱚᱞ ᱟᱠᱟᱱᱟ, ᱦᱟᱯᱲᱟᱢ ᱠᱚ ᱪᱮᱫ ᱠᱚ ᱵᱟᱹᱜᱤ ᱦᱚᱴᱚᱣᱟᱫ ᱵᱚᱱᱟ, ᱱᱚᱣᱟ ᱥᱚᱝᱵᱤᱫᱷᱟᱱ ᱨᱮᱱᱟᱜ ᱠᱟᱛᱷᱟ, ᱱᱚᱣᱟ ᱠᱚᱵᱚᱱ ᱪᱟᱨᱪᱟᱭᱟ᱾ ᱪᱟᱨᱪᱟ ᱞᱮᱠᱷᱟᱱ ᱚᱠᱟ ᱫᱚ ᱱᱟᱯᱟᱭᱟ, ᱚᱠᱟ ᱫᱚ ᱵᱟᱝ, ᱟᱵᱚ ᱵᱟᱵᱚᱱ ᱥᱮᱴᱮᱨ ᱫᱟᱲᱮᱭᱟᱜ ᱠᱟᱱᱟ, ᱚᱱᱟ ᱠᱚ ᱠᱤᱪᱷᱩ ᱵᱩᱡᱷᱟᱹᱜᱼᱟ ᱟᱨ ᱢᱟᱲᱟᱝ ᱥᱮᱫ ᱵᱚᱱ ᱞᱟᱦᱟ ᱫᱟᱲᱮᱭᱟᱜᱼᱟ᱾ ᱪᱮᱫᱟᱜ ᱥᱮ ᱛᱮᱦᱮᱧ ᱫᱤᱥᱚᱢ ᱥᱚᱝᱵᱤᱫᱷᱟᱱ ᱛᱮ ᱪᱟᱞᱟᱜ ᱠᱟᱱᱟ, ᱥᱚᱝᱵᱤᱫᱷᱟᱱ ᱨᱮᱱᱟᱜ ᱯᱨᱚᱛᱮᱠᱴᱤ ᱫᱷᱟᱨᱟ ᱢᱤᱢᱤᱫ ᱟᱹᱰᱤ ᱜᱟᱱ ᱥᱚᱢᱚᱭ ᱞᱟᱜᱟᱜᱼᱟ᱾ ᱚᱱᱟ ᱛᱮᱞᱤᱧ ᱢᱮᱱᱟ, ᱥᱚᱝᱵᱤᱫᱷᱟᱱ ᱠᱤᱛᱟᱹᱵ ᱠᱤᱨᱤᱧ ᱢᱟ ᱟᱨ ᱯᱟᱲᱦᱟᱜ ᱢᱟ, ᱥᱟᱶᱛᱮ ᱟᱵᱚ ᱡᱟᱦᱟᱸ ᱜᱮ ᱱᱚᱣᱟ ᱟᱹᱛᱩ ᱨᱮ ᱫᱷᱩᱯᱩᱬ ᱢᱟᱹᱡᱷᱤ ᱵᱟᱵᱟ ᱞᱤᱧ ᱥᱟᱨᱦᱟᱣᱮᱭᱟ, ᱠᱚᱢ ᱥᱮ ᱠᱚᱢ ᱤᱨᱟᱹᱞ ᱢᱚᱬᱮ ᱜᱚᱴᱟᱝ ᱜᱮ ᱨᱮᱡᱤᱥᱴᱚᱨ ᱢᱮᱱᱴᱮᱱ ᱦᱩᱭᱩᱜᱼᱟ᱾ ᱟᱭᱳ ᱦᱚᱲ ᱡᱟᱦᱟᱸ ᱞᱮᱠᱟ SHG group ᱠᱚ ᱢᱮᱱᱴᱮᱱᱮᱜᱼᱟ, ᱚᱱᱠᱟᱱᱟᱜ ᱠᱤᱪᱷᱩ ᱨᱮᱡᱤᱥᱴᱚᱨ ᱢᱮᱱᱴᱮᱱ ᱢᱟ᱾ ᱪᱮᱫ ᱪᱮᱫ? ᱯᱩᱭᱞᱩ ᱫᱚ ᱦᱩᱭᱩᱜ ᱠᱟᱱᱟ ᱟᱹᱛᱩ ᱛᱤᱱᱟᱹᱜ, ᱢᱟᱱᱮ ᱯᱨᱚᱥᱤᱰᱤᱝ, ᱡᱟᱦᱟᱸ ᱢᱩᱠᱷᱭᱚ ᱱᱟ ᱦᱮᱰ, ᱢᱟᱱᱮ ᱞᱟᱪᱷᱟ ᱵᱚᱱ ᱢᱮᱱᱟ ᱨᱮᱡᱤᱥᱴᱚᱨ᱾ ᱤᱱᱟᱹ ᱯᱚᱨᱮ ᱫᱚ ᱟᱹᱛᱩ ᱨᱮ ᱛᱤᱱᱟᱹᱜ ᱦᱚᱲ ᱢᱮᱱᱟᱜ ᱵᱚᱱᱟ, ᱚᱱᱟ ᱨᱮᱡᱤᱥᱴᱚᱨ ᱠᱚ ᱢᱮᱱᱴᱮᱱ ᱦᱩᱭᱩᱜᱼᱟ᱾ ᱛᱤᱱᱟᱹᱜ ᱚᱲᱟᱜ ᱵᱚᱱ, ᱛᱤᱱᱟᱹᱜ ᱜᱤᱫᱽᱨᱟᱹ, ᱚᱠᱚᱭ ᱵᱟᱡᱟᱨ ᱨᱮ ᱛᱟᱦᱮᱱ ᱠᱟᱱᱟ, ᱪᱮᱫ ᱪᱮᱠᱟᱹ ᱠᱟᱱᱟ, ᱠᱚᱲᱟ ᱜᱤᱫᱽᱨᱟᱹ, ᱠᱩᱲᱤ ᱜᱤᱫᱽᱨᱟᱹ, ᱦᱟᱲᱟᱢ ᱠᱚ, ᱚᱱᱟ ᱠᱚ ᱨᱮᱡᱤᱥᱴᱚᱨ ᱢᱮᱱᱴᱮᱱ ᱦᱩᱭᱩᱜᱼᱟ᱾ ᱛᱮᱥᱟᱨ ᱨᱮᱫᱚ ᱦᱩᱭᱩᱜ ᱠᱟᱱᱟ ᱟᱹᱛᱩ ᱨᱮ ᱢᱤᱫᱴᱟᱝ ᱠᱟᱹᱣᱰᱤ ᱢᱩᱨᱩᱭ ᱛᱟᱦᱮᱱ ᱫᱚᱨᱠᱟᱨ, ᱵᱷᱤᱞᱮᱡᱽ ᱯᱷᱚᱸᱰ᱾ ᱵᱷᱤᱞᱮᱡᱽ ᱯᱷᱚᱸᱰ ᱛᱟᱦᱮᱱ ᱠᱷᱟᱱ ᱥᱚᱢᱟᱡᱽ ᱨᱮᱱᱟᱝ ᱡᱮᱠᱳᱱᱳᱥᱤ ᱡᱟᱭᱜᱟ ᱨᱮ ᱥᱚᱢᱚᱥᱥᱟ ᱦᱤᱡᱩᱜ, ᱵᱤᱨ ᱵᱩᱨᱩ ᱨᱮᱱᱟᱝ ᱛᱟᱯᱟᱢ, ᱟᱵᱚᱭᱤᱡ ᱜᱤᱫᱽᱨᱟᱹ ᱠᱚ ᱱᱟᱦᱟᱪᱟᱨ ᱵᱮᱵᱟᱹᱲᱤᱡ ᱠᱚᱣᱟ ᱡᱟᱦᱟᱸ ᱨᱮ, ᱚᱱᱟ ᱡᱤᱱᱤᱥ ᱨᱮ ᱥᱚᱢᱟᱡᱽ ᱨᱮᱱᱟᱝ ᱯᱩᱭᱥᱟᱹ ᱛᱮᱜᱮ ᱜᱟᱹᱰᱤ ᱫᱮᱡ ᱠᱟᱛᱮ ᱟᱵᱚ ᱠᱚᱞᱮᱠᱴᱚᱨ, BDO, CO ᱥᱟᱶᱛᱮ ᱥᱟᱱᱟᱢ ᱠᱚ ᱥᱟᱶ ᱟᱵᱚ ᱵᱚᱱ ᱡᱟᱹᱦᱤᱨ ᱫᱟᱲᱮᱭᱟᱜᱼᱟ, ᱢᱮᱱ ᱫᱟᱲᱮᱭᱟᱜᱼᱟ ᱵᱚᱱ ᱡᱮ ᱟᱞᱮᱭᱟᱜ ᱱᱚᱝᱠᱟ ᱱᱚᱝᱠᱟ ᱚᱥᱩᱵᱤᱫᱷᱟ ᱦᱩᱭ ᱟᱠᱟᱱᱟ᱾ ᱚᱱᱟ ᱛᱮᱞᱤᱧ ᱢᱮᱱᱟ, ᱯᱮᱭᱟ ᱠᱟᱛᱷᱟ ᱥᱟᱶᱛᱮ ᱡᱟᱱᱟᱢ ᱟᱨ ᱜᱩᱡᱩᱜ, ᱚᱱᱟ ᱡᱟᱱᱟᱢ ᱨᱮᱡᱤᱥᱴᱚᱨ ᱦᱚᱸ ᱛᱟᱦᱮᱱ ᱢᱟ, ᱟᱨ ᱡᱚᱠᱷᱚᱱ ᱵᱚᱸᱜᱟᱜ ᱟᱭ, ᱚᱱᱟ ᱰᱮᱛᱷ ᱨᱮᱡᱤᱥᱴᱚᱨ ᱦᱚᱸ ᱛᱟᱦᱮᱱ ᱢᱟ᱾ ᱱᱚᱝᱠᱟ ᱜᱮ ᱠᱚᱢ ᱥᱮ ᱠᱚᱢ ᱢᱚᱬᱮ ᱜᱚᱴᱟᱝ ᱫᱚ ᱢᱟᱲᱟᱝ ᱮᱦᱚᱵ ᱦᱟᱛᱟᱲ ᱢᱮ᱾ ᱮᱦᱚᱵ ᱠᱷᱟᱱ ᱜᱮ ᱵᱟᱹᱭ ᱵᱟᱹᱭ ᱫᱤᱱ ᱠᱟᱹᱴᱤᱡ ᱠᱟᱹᱴᱤᱡ ᱜᱤᱫᱽᱨᱟᱹ ᱠᱚ ᱚᱱᱟ ᱠᱚ ᱧᱮᱞ ᱪᱮᱫᱚᱜᱼᱟ, ᱦᱟᱯᱮᱱ ᱫᱤᱱ ᱨᱮ ᱚᱱᱟ ᱰᱚᱠᱩᱢᱮᱱᱴ ᱦᱩᱭᱩᱜᱼᱟ᱾ ᱛᱚ ᱰᱚᱠᱩᱢᱮᱱᱴ, ᱟᱨ ᱵᱟᱰᱟᱭ ᱜᱮᱭᱟ ᱵᱚᱱ ᱱᱚᱣᱟ ᱢᱚᱭᱩᱨᱵᱷᱚᱸᱡᱽ ᱫᱚ ᱯᱷᱤᱯᱛᱷ ᱥᱤᱰᱩᱞ ᱮᱨᱤᱭᱟ ᱠᱟᱱᱟ, ᱯᱚᱧᱪᱚᱢ ᱚᱱᱩᱥᱩᱪᱤ ᱚᱧᱪᱚᱞ ᱠᱟᱱᱟ, 1950 ᱨᱮᱜᱮ ᱵᱮᱱᱟᱣ ᱩᱛᱟᱹᱨ ᱟᱠᱟᱱᱟ᱾ 1950 ᱨᱮ ᱵᱮᱱᱟᱣ ᱟᱠᱟᱱᱟ᱾ ᱟᱨ ᱚᱸᱰᱮ ᱡᱟᱦᱟᱸ ᱛᱤᱱᱟᱹᱝ ᱵᱷᱟᱨᱚᱛ ᱵᱷᱤᱛᱨᱤ ᱨᱮᱱᱟᱝ ᱥᱯᱮᱥᱟᱞ ᱡᱚ ᱥᱚᱝᱵᱤᱫᱷᱟᱱ ᱨᱮ ᱚᱞ ᱟᱠᱟᱱ ᱫᱚ, ᱟᱨᱴᱤᱠᱮᱞ 13(3) ᱟᱨ 244(1) ᱫᱷᱟᱨᱟ ᱛᱮᱜᱮ ᱡᱟᱦᱟᱸ ᱨᱮᱱᱟᱝ ᱟᱵᱚ ᱵᱮᱵᱚᱥᱛᱷᱟ ᱢᱮᱱᱟᱜᱼᱟ ᱯᱚᱧᱪᱚᱢ ᱚᱱᱩᱥᱩᱪᱤ ᱚᱧᱪᱚᱞ, ᱟᱨ ᱱᱚᱣᱟ ᱫᱚ ᱠᱷᱩᱫ ᱟᱵᱚ, ᱢᱟᱱᱮ, ᱪᱮᱫ ᱤᱧ ᱢᱮᱱᱟ, ᱟᱹᱫᱤᱵᱟᱹᱥᱤ ᱞᱟᱹᱜᱤᱫ ᱫᱚ ᱩᱯᱚᱦᱟᱨ ᱠᱟᱱᱟ, ᱥᱯᱮᱥᱟᱞ ᱠᱟᱱᱟ᱾ ᱟᱵᱚᱨᱮᱱ ᱵᱤᱨ ᱵᱟᱱᱴᱟ ᱠᱚᱣᱟᱜ ᱢᱟᱭᱟᱢ ᱛᱮᱜᱮ ᱵᱮᱱᱟᱣ ᱟᱠᱟᱱᱟ ᱱᱚᱣᱟ ᱫᱤᱥᱚᱢ ᱫᱚ᱾ ᱮᱱᱠᱷᱟᱱ ᱩᱱᱠᱩᱣᱟᱜ ᱡᱩᱫᱤ ᱟᱵᱚ ᱵᱟᱵᱚᱱ ᱪᱟᱨᱪᱟᱭᱟ, ᱵᱟᱵᱚᱱ ᱪᱮᱫᱚᱜᱼᱟ, ᱮᱱᱠᱷᱟᱱ ᱪᱮᱫ ᱞᱮᱠᱟ ᱦᱩᱭᱩᱜᱼᱟ? ᱪᱮᱫ ᱦᱚᱸ ᱵᱟᱝ ᱜᱟᱱᱚᱜᱼᱟ᱾ ᱛᱚ ᱚᱱᱟᱛᱤᱧ ᱢᱮᱱᱟ, ᱯᱷᱤᱯᱛᱷ ᱥᱤᱰᱩᱞ ᱥᱟᱶᱛᱮ ᱟᱵᱚ ᱡᱟᱦᱟᱸ ᱴᱨᱟᱭᱵᱟᱞ TSP ᱢᱮᱱᱟᱜᱼᱟ, ᱚᱱᱟ ᱠᱚ ᱡᱮ ᱥᱚᱝᱥᱚᱫ ᱨᱮ ᱡᱟᱦᱟᱸ ᱠᱟᱹᱱᱩᱱ ᱠᱚ ᱵᱮᱱᱟᱜ ᱠᱟᱱᱟ, ᱚᱱᱟ ᱠᱚ ᱟᱹᱛᱩ ᱟᱠᱷᱲᱟ ᱨᱮ ᱪᱟᱨᱪᱟᱭ ᱯᱮ᱾ ᱛᱮᱦᱮᱧ ᱫᱚ ᱪᱮᱫ ᱠᱚ ᱵᱮᱱᱟᱣ ᱠᱮᱜᱼᱟ, ᱛᱤᱱᱟᱹᱜ ᱱᱟᱯᱟᱭᱟ, ᱛᱤᱱᱟᱹᱜ ᱵᱟᱭ ᱱᱟᱯᱟᱭᱟ, ᱱᱚᱣᱟ ᱠᱚ ᱪᱟᱨᱪᱟ ᱢᱟ᱾ ᱦᱟᱭ ᱠᱳᱨᱴ ᱢᱤᱫᱴᱟᱝ ᱰᱤᱥᱤᱥᱚᱱ ᱮ ᱮᱢ ᱠᱮᱜᱼᱟ, ᱥᱩᱯᱨᱤᱢ ᱠᱳᱨᱴ ᱮ ᱮᱢ ᱠᱮᱜᱼᱟ, ᱱᱚᱣᱟ ᱠᱟᱛᱷᱟ ᱠᱚ ᱟᱹᱛᱩ ᱟᱠᱷᱲᱟ ᱨᱮ ᱪᱟᱨᱪᱟᱜ ᱞᱟᱹᱠᱛᱤ ᱠᱟᱱᱟ᱾ ᱡᱟᱦᱟᱸ ᱞᱮᱠᱟ ᱪᱮ ᱮᱴᱟᱜ ᱨᱮ ᱚᱠᱚᱭ ᱫᱟᱲᱮᱭᱮᱱᱟ, ᱚᱠᱚᱭ ᱯᱷᱩᱴᱵᱚᱞ ᱮ ᱫᱟᱲᱮᱭᱮᱱᱟ, ᱚᱠᱟᱨᱮ ᱪᱮᱫ ᱨᱟᱛ ᱨᱮ ᱦᱩᱭᱮᱱᱟ, ᱪᱤᱞᱤ ᱦᱩᱭᱩᱜ ᱠᱟᱱᱟ, ᱚᱱᱟ ᱠᱚᱫᱚ ᱟᱹᱰᱤ ᱫᱚᱢᱮ ᱟᱹᱛᱩ ᱟᱠᱷᱲᱟ ᱨᱮ ᱟᱭᱳ ᱠᱚᱫᱚ ᱫᱟᱜ ᱞᱩ ᱜᱷᱟᱴ ᱨᱮ, ᱵᱟᱵᱟ ᱠᱚᱫᱚ ᱚᱠᱟ ᱢᱟᱹᱡᱷᱤ ᱛᱷᱟᱱ ᱚᱱᱟ ᱡᱚ ᱥᱩᱨ ᱠᱚᱨᱮ ᱵᱚᱱ ᱫᱩᱲᱩᱵ ᱠᱚᱜᱼᱟ, ᱪᱷᱚᱠᱚ ᱠᱚᱨᱮ ᱵᱚᱱ ᱪᱟᱨᱪᱟᱭᱟ, ᱱᱚᱣᱟ ᱠᱚ ᱪᱟᱨᱪᱟ ᱞᱟᱹᱠᱛᱤ ᱠᱟᱱᱟ᱾ ᱡᱚᱞ ᱡᱚᱝᱜᱚᱞ ᱚᱛ ᱦᱟᱥᱟ ᱠᱷᱚᱱ ᱱᱤᱛᱚᱝ ᱟᱹᱰᱤ ᱥᱛᱷᱤᱛᱤ ᱨᱮ ᱟᱹᱫᱤᱵᱟᱹᱥᱤ ᱢᱮᱱᱟᱜ ᱵᱚᱱᱟ, ᱧᱩᱛᱩᱢ ᱢᱟᱠᱚ ᱦᱟᱱᱛᱮ ᱱᱟᱛᱮᱭᱮᱫ ᱵᱚᱱᱟ᱾ ᱚᱱᱟᱛᱤᱧ ᱢᱮᱱᱟ, ᱟᱵᱚ ᱡᱚᱠᱷᱚᱱ ᱟᱹᱫᱤᱵᱟᱹᱥᱤ ᱠᱟᱱᱟ ᱵᱚᱱ, 60,000 ᱵᱚᱨᱥᱚ ᱠᱷᱚᱱ ᱢᱟᱲᱟᱝ ᱨᱮ ᱢᱮᱱᱟᱜ ᱵᱚᱱᱟ ᱵᱷᱟᱨᱚᱛ ᱨᱤᱱ, ᱫᱤᱥᱚᱢ ᱥᱣᱟᱫᱷᱤᱱ ᱠᱟᱛᱮ ᱜᱮ ᱥᱮ 80 ᱵᱚᱨᱥᱚ ᱦᱩᱭ ᱟᱠᱟᱱᱟ, ᱦᱩᱭᱩᱜ ᱠᱟᱱᱟ ᱱᱟᱦᱟᱜ᱾ ᱛᱚ ᱟᱵᱚᱣᱟᱜ ᱠᱟᱛᱷᱟ ᱠᱚ ᱪᱟᱨᱪᱟ ᱠᱟᱛᱮ ᱱᱚᱣᱟ ᱠᱚᱵᱚᱱ ᱪᱮᱫᱚᱜ ᱢᱟ᱾ ᱟᱨ ᱡᱟᱦᱟᱸ ᱛᱤᱱᱟᱹᱝ ᱟᱵᱚᱣᱟᱜ, ᱟᱯᱮ ᱟᱹᱰᱤ ᱨᱟᱹᱥᱠᱟᱹ ᱨᱮᱱᱟᱜ ᱠᱟᱛᱷᱟ, ᱛᱮᱦᱮᱧ TSP, tribal ᱥᱚᱵ ᱯᱞᱟᱱ ᱨᱮᱱᱟᱜ ᱡᱚ ᱯᱩᱭᱥᱟᱹ ᱠᱚ ᱦᱤᱡᱩᱜ ᱠᱟᱱᱟ, ᱚᱱᱟ ᱨᱮᱱᱟᱝ ᱢᱤᱫ ᱥᱚᱫᱚᱥᱥᱚ ᱛᱮᱦᱮᱧ ᱟᱵᱚ ᱥᱟᱹᱠᱷᱤ ᱞᱮᱠᱟ ᱢᱮᱱᱟᱜ ᱠᱤᱱᱟ, SDC chairman ᱱᱚᱰᱮ ᱠᱤᱱ ᱦᱮᱡ ᱟᱠᱟᱱᱟ᱾ ᱡᱮ ᱴᱨᱟᱭᱵᱟᱞ ᱥᱚᱵ ᱯᱞᱟᱱ ᱩᱱᱟᱹᱝ ᱰᱷᱮᱨ ᱯᱩᱭᱥᱟᱹ ᱠᱚ ᱦᱤᱡᱩᱜ ᱠᱟᱱᱟ, ᱱᱚᱣᱟ ᱠᱚ ᱠᱤᱪᱷᱤ ᱠᱤᱪᱷᱤ ᱯᱮ ᱟᱹᱛᱩ ᱟᱠᱷᱲᱟ ᱨᱮ ᱫᱩᱲᱩᱵ ᱦᱩᱭᱩᱜᱼᱟ, ᱡᱟᱦᱟᱸ ᱪᱮ ᱜᱨᱟᱢ ᱥᱚᱵᱷᱟ ᱦᱚᱸᱠᱚ ᱢᱮᱱᱟ, ᱢᱟᱱᱮ ᱞᱳᱠ ᱥᱚᱵᱷᱟ, ᱵᱤᱫᱷᱟᱱ ᱥᱚᱵᱷᱟ, ᱟᱨᱦᱚᱸ ᱢᱤᱫᱴᱟᱝ ᱟᱹᱛᱩ ᱨᱮ ᱡᱟᱦᱟᱸ ᱛᱟᱦᱮᱱᱟ ᱚᱱᱟ ᱫᱚ ᱜᱨᱟᱢ ᱥᱚᱵᱷᱟ᱾ ᱟᱫᱚ ᱫᱩᱠ ᱫᱚ ᱱᱤᱱᱟᱹ ᱠᱟᱱᱟ ᱡᱮ ᱟᱵᱚ ᱟᱹᱛᱩ ᱫᱤᱥᱚᱢ ᱨᱮᱫᱚ ᱱᱚᱝᱠᱟ ᱟᱠᱟᱱᱟ, ᱱᱤᱛᱚᱝ ᱫᱚ ᱯᱚᱞᱤ ᱥᱚᱵᱷᱟᱭᱮᱱᱟ᱾ ᱱᱚᱜᱼᱚ ᱱᱟ ᱜᱮ ᱠᱟᱹᱴᱤᱡ ᱫᱩᱠ ᱵᱩᱡᱷᱟᱹᱜᱼᱟ᱾ ᱪᱮᱫᱟᱜ ᱪᱮ ᱜᱨᱟᱢ ᱥᱚᱵᱷᱟ ᱟᱨ ᱯᱚᱞᱤ ᱥᱚᱵᱷᱟ ᱵᱟᱭ ᱱᱮᱭᱟᱣ ᱛᱟᱯᱟᱢ ᱦᱩᱭᱩᱜᱼᱟ᱾ ᱯᱟᱹᱦᱤᱞ ᱫᱚ ᱜᱨᱟᱢ ᱥᱚᱵᱷᱟ ᱜᱮ ᱛᱟᱦᱮᱸ ᱠᱟᱱᱟ, 1964 ᱯᱚᱨᱮ ᱱᱚᱣᱟ ᱫᱚ ᱯᱚᱞᱞᱤ ᱥᱚᱵᱷᱟ ᱦᱮᱡ ᱟᱠᱟᱱᱟ᱾ ᱪᱮᱠᱟᱛᱮ ᱯᱚᱧᱪᱟᱭᱮᱛ ᱚᱫᱷᱤᱱᱤᱭᱚᱢ ᱦᱮᱡ ᱮᱱ ᱯᱚᱨᱮ ᱱᱚᱣᱟ ᱟᱹᱛᱩ ᱨᱮᱱᱟᱝ ᱡᱮ ᱢᱚᱬᱮ ᱢᱟᱯᱟᱧᱡᱤ ᱠᱚ ᱜᱟᱶᱞᱟ ᱠᱚᱣᱟᱜ ᱫᱩᱲᱩᱵ ᱠᱟᱛᱮ ᱡᱟᱦᱟᱸ ᱵᱚᱱ ᱴᱷᱟᱹᱣᱠᱟᱹᱭᱟ, ᱚᱱᱟ ᱫᱚᱠᱚ ᱢᱮᱛᱟᱜᱼᱟ ᱜᱨᱟᱢ ᱥᱚᱵᱷᱟ᱾ ᱟᱨ ᱚᱱᱟ ᱜᱨᱟᱢ ᱥᱚᱵᱷᱟ ᱫᱩᱲᱩᱵ ᱮᱱ ᱠᱷᱟᱱ ᱜᱮ ᱱᱟᱯᱟᱭ ᱵᱩᱡᱷᱟᱹᱜᱼᱟ᱾ ᱛᱚ ᱚᱱᱟᱛᱤᱧ ᱢᱮᱱᱟ, ᱡᱟᱦᱟᱸ ᱜᱮ ᱱᱚᱰᱮ ᱵᱚᱱ ᱦᱮᱡ ᱟᱠᱟᱱᱟ, ᱟᱭᱢᱟ ᱥᱟᱨᱦᱟᱣ ᱥᱟᱱᱟᱢ ᱠᱚᱜᱮ᱾ ᱥᱚᱝᱵᱤᱫᱷᱟᱱ ᱠᱚᱵᱚᱱ ᱪᱟᱨᱪᱟᱭᱟ, ᱥᱟᱶᱛᱮ ᱚᱞᱚᱜ ᱯᱟᱲᱦᱟᱣ ᱨᱮᱱᱟᱜ ᱠᱟᱛᱷᱟ ᱮᱱᱟᱝ ᱜᱚᱢᱠᱮ ᱛᱟᱹᱠᱤᱱ ᱠᱤᱱ ᱞᱟᱹᱭ ᱠᱮᱜᱼᱟ᱾ ᱱᱮᱥ ᱛᱤᱱᱟᱹᱜ ᱜᱤᱫᱽᱨᱟᱹ ᱠᱚ +2 ᱠᱚ ᱯᱟᱥ ᱠᱮᱜᱼᱟ, ᱤᱱᱴᱚᱨ ᱟᱨ +3 ᱠᱚ, ᱵᱟᱠᱷᱟᱱ ᱰᱤᱜᱽᱨᱤ ᱠᱚ ᱚᱠᱚᱭ ᱠᱚ ᱵᱟᱠᱚ ᱧᱟᱢᱮᱜᱼᱟ, ᱢᱟᱱᱮ ᱵᱟᱠᱚ ᱯᱟᱲᱦᱟᱣ ᱫᱟᱲᱮᱭᱟᱜ ᱠᱚ, ᱩᱱᱠᱩ ᱠᱚᱵᱚᱱ ᱜᱚᱲᱚ ᱟᱠᱚᱣᱟ᱾ ᱡᱟᱦᱟᱸᱭ ᱠᱚᱠᱚ ᱪᱮᱫ ᱟᱠᱟᱜᱼᱟ, ᱟᱵᱚᱨᱮᱱ ᱚᱞᱚᱜ ᱡᱩᱣᱟᱹᱱ ᱠᱚᱲᱟ ᱠᱩᱲᱤ ᱜᱤᱫᱽᱨᱟᱹ ᱠᱚᱦᱚᱸ, ᱩᱱᱠᱩ ᱠᱚᱦᱚᱸ ᱵᱚᱱ ᱟᱹᱜᱩ ᱠᱚᱣᱟ ᱱᱚᱣᱟ ᱥᱚᱢᱟᱡᱽ ᱨᱮᱱᱟᱜ ᱵᱮᱵᱚᱥᱛᱷᱟ ᱨᱮᱱᱟᱜ ᱠᱟᱛᱷᱟ ᱜᱟᱞᱚᱪ ᱡᱚᱦᱚᱜ, ᱟᱨ ᱱᱚᱰᱮ ᱵᱚᱱ ᱪᱮᱫ ᱦᱚᱪᱚ ᱠᱚᱣᱟ᱾ ᱪᱮᱫᱟᱜ ᱥᱮ ᱵᱟᱧᱪᱟᱣ ᱟᱨ ᱚᱫᱷᱤᱠᱟᱨ ᱛᱟᱯᱟᱢ ᱫᱚ ᱡᱚᱛᱚ ᱦᱚᱲᱟᱜ ᱠᱟᱱ ᱜᱮᱭᱟ᱾